ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱥᱟᱶᱛᱮ ᱵᱤᱴᱤ ᱢᱮᱱᱟᱭᱟ᱾ ᱡᱚᱦᱟᱨ ᱢᱮ᱾ ᱵᱤᱴᱤ ᱢᱮᱱᱟᱭᱟ ᱦᱟᱸᱜ ᱥᱟᱶᱛᱮ᱾ ᱡᱚᱦᱟᱨ ᱧᱚᱜ ᱢᱮ᱾ ᱡᱚᱦᱟᱨ᱾ ᱦᱮᱸ, ᱡᱚᱦᱟᱨ ᱧᱚᱜ ᱢᱮ, ᱡᱚᱦᱟᱨ ᱧᱚᱜ ᱢᱮ᱾ ᱡᱚᱦᱟᱨ᱾ ᱦᱳᱭ, ᱦᱟᱱᱛᱮ ᱠᱚᱭᱚᱜ ᱠᱟᱛᱮ᱾ ᱦᱟᱱᱛᱮ ᱡᱚᱦᱟᱨ, ᱡᱚᱦᱟᱨ᱾ ᱞᱟᱹᱭ ᱢᱮ᱾ ᱴᱷᱤᱠ ᱜᱮᱭᱟ, ᱛᱚᱵᱮ ᱚᱠᱛᱚ ᱵᱟᱝ ᱵᱤᱞᱚᱢ ᱠᱟᱛᱮ ᱰᱟᱭᱨᱮᱠᱴ ᱠᱚᱢᱮᱱᱴ ᱥᱮᱱ ᱵᱚᱱ ᱵᱚᱞᱚᱱᱟ᱾ ᱟᱨ ᱪᱮᱫ ᱠᱚ ᱠᱚᱢᱮᱱᱴ ᱥᱮᱴᱮᱨ ᱟᱠᱟᱱᱟ ᱚᱱᱟ ᱵᱚᱱ ᱧᱮᱞᱟ, ᱤᱱᱟᱹ ᱛᱟᱭᱚᱢ ᱚᱱᱟ ᱨᱮᱱᱟᱜ ᱛᱮᱞᱟ, ᱠᱟᱹᱴᱤᱡ ᱚᱱᱟ ᱠᱟᱹᱢᱤ ᱦᱚᱨᱟ ᱵᱚᱱ ᱪᱟᱹᱞᱩ ᱧᱚᱜᱟ᱾ ᱥᱩᱱᱟᱹ ᱢᱟᱹᱡᱷᱤ ᱱᱚᱰᱮ ᱠᱤᱱ ᱞᱟᱹᱭ ᱥᱚᱫᱚᱨ ᱠᱮᱫ, ᱵᱷᱮᱨᱤ ᱜᱩᱰ ᱵᱷᱤᱰᱤᱭᱳ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱡᱚᱜᱚᱛ ᱢᱟᱨᱰᱤ, ᱵᱟᱫᱩᱨ ᱫᱟ ᱥᱚᱸᱰᱮ ᱛᱮᱞᱟ ᱟᱹᱰᱤ ᱱᱟᱯᱟᱭ ᱵᱩᱡᱷᱟᱹᱜ ᱠᱟᱱᱟ᱾ ᱡᱟᱦᱟᱸ ᱛᱤᱥ ᱵᱤᱴᱤ ᱛᱟᱦᱮᱱᱟᱭ ᱵᱷᱤᱰᱤᱭᱳ ᱨᱮ, ᱤᱧᱟᱹᱜ ᱦᱤᱞᱳᱜ ᱫᱚ ᱟᱹᱰᱤ ᱵᱮᱥ ᱵᱩᱡᱷᱟᱹᱜᱼᱟ᱾ ᱫᱤᱱᱜᱮ ᱵᱤᱴᱤ ᱫᱚ ᱦᱤᱡᱩᱜ ᱢᱟᱭ ᱵᱷᱤᱰᱤᱭᱳ ᱨᱮ᱾ ᱞᱚᱵᱷ ᱭᱩ ᱵᱤᱴᱤ᱾ ᱢᱟ ᱵᱤᱴᱤ, ᱞᱚᱵᱷ ᱭᱩ᱾ ᱟᱢ ᱵᱟᱠᱷᱨᱟ ᱜᱮ᱾ ᱞᱚᱵᱷ ᱭᱩ᱾ ᱞᱚᱵᱷ ᱭᱩ᱾ ᱞᱟᱹᱭ ᱢᱮ, ᱟᱭ ᱞᱚᱵᱷ ᱭᱩ᱾ ᱚᱱᱠᱟ ᱵᱟ ᱦᱚ, ᱴᱷᱤᱠ ᱜᱮᱭᱟ᱾ ᱡᱟᱦᱟᱱᱟᱜ ᱜᱮᱢ ᱞᱟᱹᱭ ᱠᱟᱜᱼᱟ, ᱡᱟᱦᱳᱠ ᱠᱚ ᱵᱩᱡᱷᱟᱹᱣ ᱧᱟᱢ ᱠᱟᱜᱼᱟ᱾ ᱥᱩᱢᱤᱛᱨᱟ ᱥᱚᱨᱮᱱ, ᱟᱹᱰᱤ ᱱᱟᱯᱟᱭ ᱥᱚᱸᱰᱮ ᱛᱮᱞᱟ, ᱵᱤᱴᱤ ᱫᱚ ᱚᱠᱟᱭᱮᱱᱟᱭ? ᱟᱢᱟᱜ ᱠᱟᱛᱷᱟ ᱜᱮ ᱱᱚᱣᱟ ᱨᱮᱦᱚᱸ᱾ ᱢᱟ᱾ ᱤᱧ ᱫᱚ ᱱᱚᱰᱮ ᱜᱮ᱾ ᱤᱧ ᱫᱚ ᱱᱚᱰᱮ ᱜᱮ, ᱞᱟᱹᱭ ᱢᱮ᱾ ᱱᱚᱰᱮ ᱜᱮ᱾ ᱱᱚᱰᱮ, ᱦᱳᱭ᱾ ᱟᱪᱪᱷᱟ, ᱱᱚᱰᱮ ᱦᱟᱸᱜ ᱨᱩᱭᱦᱟᱹ ᱢᱩᱨᱢᱩ, ᱱᱚᱰᱮ ᱠᱷᱮᱨᱣᱟᱲ ᱠᱚ ᱪᱤᱨᱜᱟᱹᱞᱚᱜ ᱞᱟᱹᱜᱤᱫ ᱛᱮ ᱟᱹᱰᱤ ᱟᱹᱰᱤ ᱥᱟᱨᱦᱟᱣ ᱫᱟᱫᱟ ᱦᱤᱞᱤ᱾ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ ᱟᱞᱮ ᱯᱟᱦᱴᱟ ᱠᱷᱚᱱ ᱦᱚᱸ᱾ ᱥᱟᱹᱠᱞᱟᱹ ᱢᱟᱨᱰᱤ, ᱡᱚᱦᱟᱨ ᱜᱮ ᱵᱟᱫᱩ ᱫᱟ, ᱟᱹᱰᱤ ᱱᱟᱯᱟᱭ ᱛᱮᱞᱟ ᱵᱤᱱ ᱮᱢ ᱟᱠᱟᱫᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱡᱤᱛᱮᱱ ᱢᱟᱨᱰᱤ, ᱡᱚᱦᱟᱨ ᱜᱮ ᱦᱤᱞᱤ ᱟᱨ ᱫᱟᱫᱟ ᱟᱨ ᱵᱤᱴᱤ᱾ ᱵᱤᱴᱤ, ᱟᱢᱟᱜ ᱠᱟᱛᱷᱟ ᱦᱚᱸᱠᱚ ᱞᱟᱹᱭ ᱠᱮᱜᱼᱟ ᱱᱚᱰᱮ᱾ ᱱᱚᱰᱮ ᱦᱚᱸ ᱞᱟᱹᱭ ᱧᱚᱜ ᱢᱮ᱾ ᱱᱚᱰᱮ ᱦᱚᱸ ᱞᱟᱹᱭ ᱢᱮ, ᱟᱹᱰᱤ ᱟᱹᱰᱤ ᱥᱟᱨᱦᱟᱣ᱾ ᱛᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱵᱤᱢᱚᱞ ᱦᱟᱸᱥᱫᱟ, ᱡᱚᱦᱟᱨ ᱜᱮ ᱵᱟᱦᱟᱫᱩᱨ ᱵᱚᱭᱦᱟ ᱟᱨ ᱨᱟᱱᱚ ᱥᱚᱨᱮᱱ ᱥᱟᱶᱛᱮ ᱵᱤᱴᱤ, ᱱᱚᱰᱮ ᱦᱚᱸ ᱟᱢᱟᱜ ᱠᱟᱛᱷᱟ ᱠᱚ ᱞᱟᱹᱭ ᱠᱮᱜᱼᱟ᱾ ᱟᱹᱞᱤᱧ ᱜᱮ ᱵᱤᱢᱚᱞ ᱦᱟᱸᱥᱫᱟ, ᱜᱳᱣᱨᱤᱜᱚᱸᱡᱽ 5 ᱡᱟᱯᱟᱜ ᱱᱮᱯᱟᱲ ᱠᱷᱚᱱ᱾ ᱱᱮᱯᱟᱲ ᱠᱷᱚᱱ ᱵᱤᱴᱤ᱾ ᱱᱮᱯᱟᱲ ᱠᱷᱚᱱ, ᱱᱮᱯᱟᱲ ᱠᱷᱚᱱ, ᱟᱹᱰᱤ ᱥᱟᱺᱜᱤᱧ ᱠᱷᱚᱱ᱾ ᱢᱮᱛᱟ ᱠᱚᱢ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱚᱦᱟᱨ ᱜᱮ, ᱱᱚᱝᱠᱟ ᱦᱟᱱᱛᱮ ᱠᱚᱭᱚᱜ ᱛᱮ ᱱᱚᱝᱠᱟᱭ ᱢᱮ, ᱡᱚᱦᱟᱨ ᱜᱮ᱾ ᱡᱚᱦᱟᱨ ᱜᱮ, ᱟᱢ ᱞᱟᱹᱭ ᱢᱮ, ᱟᱞᱚᱢ ᱵᱚᱛᱚᱨᱚᱜᱼᱟ᱾ ᱞᱟᱹᱭ ᱢᱮ, ᱡᱚᱦᱟᱨ ᱜᱮ᱾ ᱡᱚᱦᱟᱨ ᱜᱮ᱾ ᱞᱟᱹᱭ ᱢᱮ, ᱥᱟᱱᱟᱢ ᱠᱚ ᱡᱚᱦᱟᱨ ᱜᱮ᱾ ᱡᱚᱦᱟᱨ ᱜᱮ, ᱱᱚᱝᱠᱟ ᱢᱮ᱾ ᱦᱳᱭ, ᱥᱟᱱᱟᱢ ᱠᱚ ᱡᱚᱦᱟᱨ᱾ ᱡᱚᱦᱟᱨ᱾ ᱟᱪᱪᱷᱟ, ᱢᱤᱛᱷᱩᱱ ᱴᱩᱰᱩ ᱱᱚᱰᱮ ᱠᱤᱱ ᱞᱟᱹᱭ ᱜᱮᱭᱟ, ᱟᱹᱰᱤ ᱠᱤᱭᱩᱴ ᱵᱮᱵᱤ᱾ ᱟᱢᱟᱜ ᱠᱟᱛᱷᱟ ᱜᱮ ᱦᱟᱱᱮ᱾ ᱢᱟ, ᱞᱟᱸᱫᱟ ᱧᱚᱜ ᱟᱠᱚ ᱢᱮ᱾ ᱞᱟᱸᱫᱟᱭ ᱢᱮ, ᱱᱚᱝᱠᱟ ᱢᱮ᱾ ᱞᱟᱸᱫᱟᱭ ᱢᱮ᱾ ᱱᱚᱝᱠᱟ ᱢᱮ᱾ ᱦᱟᱱᱮ ᱱᱚᱝᱠᱟ, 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 ᱱᱚᱝᱠᱟ᱾ ᱞᱟᱸᱫᱟᱭ ᱢᱮ᱾ ᱱᱚᱝᱠᱟᱭ ᱢᱮ᱾ ᱞᱟᱢᱨᱟᱭ ᱢᱩᱨᱢᱩ, ᱟᱹᱰᱤ ᱫᱤᱱ ᱯᱚᱨᱮ ᱵᱟᱦᱟᱫᱩᱨ ᱜᱚᱢᱠᱮ ᱠᱚᱢᱮᱱᱴᱥ ᱠᱮᱜᱼᱟ ᱞᱤᱧ, ᱡᱚᱦᱟᱨ ᱜᱮ, ᱤᱧ ᱜᱮ ᱞᱟᱢᱨᱟᱭ ᱢᱩᱨᱢᱩ, ᱵᱮᱛᱱᱚᱴᱤ, ᱢᱚᱭᱩᱨᱵᱷᱚᱸᱡᱽ ᱠᱷᱚᱱ ᱞᱤᱧ ᱞᱟᱹᱭᱮᱜᱼᱟ᱾ ᱵᱮᱛᱱᱩᱴᱤ, ᱢᱚᱭᱩᱨᱵᱷᱚᱸᱡᱽ ᱠᱷᱚᱱ᱾ ᱟᱹᱰᱤ ᱟᱹᱰᱤ ᱥᱟᱨᱦᱟᱣ᱾ ᱨᱟᱢᱫᱟᱥ ᱢᱩᱨᱢᱩ, ᱡᱚᱦᱟᱨ ᱜᱮ ᱫᱟᱫᱟ᱾ ᱡᱚᱦᱟᱨ ᱜᱮ᱾ ᱡᱚᱦᱟᱨ ᱜᱮ᱾ ᱥᱚᱨᱮᱱ ᱥᱤᱠᱮᱨᱮ, ᱥᱟᱹᱜᱩᱱ ᱡᱚᱦᱟᱨ ᱵᱮᱥ ᱫᱟ᱾ ᱡᱚᱦᱟᱨ ᱜᱮ᱾ ᱡᱚᱦᱟᱨ ᱜᱮ᱾ ᱞᱟᱭᱤᱵᱷ ᱨᱳᱥᱴᱟᱨ ᱚᱡᱚᱭ, ᱱᱚᱰᱮ ᱤᱧ ᱦᱚᱸ ᱡᱟᱡᱽᱯᱩᱨ ᱨᱮ ᱜᱞᱮᱡᱽ ᱠᱳᱢᱯᱟᱱᱤ ᱨᱮ ᱤᱧ 2020 ᱨᱮ ᱯᱷᱟᱥᱟᱣ ᱞᱮᱱᱟᱹᱧ᱾ ᱡᱟᱥᱴ 10th exam ᱮᱢ ᱞᱤᱫᱟᱹᱧ, ᱚᱱᱟ ᱪᱟᱹᱠᱨᱤ ᱞᱚᱵᱽ ᱫᱮᱠᱷᱟᱣ ᱠᱟᱛᱮᱫ ᱤᱫᱤ ᱞᱤᱫᱤᱧᱟ ᱠᱚ ᱨᱟᱜ ᱨᱟᱜ ᱛᱮ᱾ ᱦᱮᱡ ᱠᱟᱛᱮᱫ +2 ᱮᱰᱢᱤᱥᱚᱱ ᱠᱟᱛᱮᱫ ᱱᱤᱛᱚᱜ ᱰᱤᱜᱽᱨᱤ ᱯᱷᱟᱭᱱᱟᱞ ᱠᱮᱫᱟᱹᱧ᱾ ᱱᱤᱛᱚᱜ ᱫᱚ ᱚᱠᱚᱭ ᱦᱚᱸ ᱵᱟᱠᱚ ᱮᱲᱮ ᱫᱟᱲᱮᱧᱟ, ᱞᱚᱵᱷ ᱭᱩ ᱫᱟᱫᱟ᱾ ᱟᱪᱪᱷᱟ, 10 ᱠᱞᱟᱥ ᱯᱚᱨᱮ ᱱᱩᱭ ᱦᱚᱸ, ᱱᱩᱠᱤᱱ ᱦᱚᱸᱠᱤᱱ ᱮᱲᱮ ᱦᱚᱪᱚ ᱞᱮᱱᱟ, ᱚᱡᱚᱭ ᱢᱟᱨᱰᱤ ᱛᱟᱹᱠᱤᱱ᱾ ᱛᱚ ᱤᱱᱟᱹ ᱯᱚᱨᱮ ᱚᱸᱰᱮ ᱠᱷᱚᱱ ᱨᱩᱣᱟᱹᱲ ᱯᱚᱨᱮ ᱱᱤᱛᱚᱜ +2 ᱪᱟᱵᱟ ᱠᱟᱛᱮᱫ ᱰᱤᱜᱽᱨᱤ ᱠᱤᱱ ᱠᱚᱢᱯᱞᱤᱴ ᱠᱮᱫ ᱜᱮᱭᱟ, +3 ᱜᱨᱮᱡᱩᱭᱮᱥᱚᱱ᱾ ᱛᱚ ᱟᱹᱰᱤ ᱟᱹᱰᱤ ᱥᱟᱨᱦᱟᱣ᱾ ᱠᱤᱝᱥᱴᱟᱨ ᱵᱤᱜᱽ ᱯᱷᱮᱱ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱩᱠᱩᱞ ᱦᱟᱸᱥᱫᱟ, ᱟᱹᱰᱤ ᱟᱹᱰᱤ ᱥᱟᱨᱦᱟᱣ᱾ ᱫᱤᱥᱚᱢ ᱵᱷᱚᱝᱠᱚᱲ, YT creation, ᱫᱟᱫᱟ ᱟᱨ ᱦᱤᱞᱤ, ᱱᱟᱣᱟ ᱯᱮᱲᱟ ᱠᱚᱵᱤᱱ ᱟᱹᱜᱩ ᱠᱚᱣᱟ ᱪᱮ? ᱱᱟᱣᱟ ᱯᱮᱲᱟ ᱠᱚᱵᱤᱱ ᱟᱹᱜᱩ ᱠᱚᱣᱟ ᱪᱮ? ᱢᱟᱨᱮᱱ ᱠᱚ ᱜᱮᱠᱚ ᱯᱮᱨᱮᱡ ᱟᱠᱟᱱᱟ, ᱱᱟᱣᱟᱱ ᱠᱚ ᱠᱟᱛᱷᱟ ᱧᱮᱞᱟᱵᱚᱱ ᱦᱟᱸᱜ᱾ ᱧᱮᱞᱟᱵᱚ ᱟᱫᱚ᱾ ᱦᱳᱭ᱾ ᱟᱪᱪᱷᱟ, ᱫᱩᱠᱷᱤ ᱥᱭᱟᱢ, ᱫᱟᱫᱟ ᱦᱤᱞᱤ ᱫᱚ ᱟᱹᱰᱤ ᱠᱤᱭᱩᱴ ᱜᱮ ᱧᱮᱞᱚᱜ ᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱚᱦᱟᱨ ᱫᱟᱫᱟ, ᱟᱨ ᱡᱮ ᱵᱟᱥᱠᱮ, ᱡᱚᱦᱟᱨ ᱫᱟᱫᱟ᱾ ᱡᱚᱦᱟᱨ ᱜᱮ᱾ ᱟᱪᱪᱷᱟ, ᱥᱤᱝ ᱢᱟᱹᱡᱷᱤ, ᱡᱳᱲ ᱟᱸᱡᱚᱢ, ᱡᱳᱲ ᱟᱸᱡᱚᱢ᱾ ᱫᱟᱫᱟ ᱡᱚᱦᱟᱨ ᱜᱮ, ᱡᱚᱦᱟᱨ ᱜᱮ᱾ ᱴᱩᱠᱞᱩ ᱥᱤᱝ, ᱡᱚᱦᱟᱨ ᱜᱮ᱾ ᱡᱚᱦᱟᱨ ᱜᱮ᱾ ᱥᱚᱱᱛᱳᱥ ᱦᱟᱸᱥᱫᱟ, ᱜᱩᱰ ᱟᱯᱷᱴᱟᱨᱱᱩᱱ ᱫᱟᱫᱟ᱾ ᱜᱩᱰ ᱟᱯᱷᱴᱟᱨᱱᱩᱱ᱾ ᱟᱪᱪᱷᱟ, ᱛᱟᱯᱚᱨᱮ ᱦᱟᱸᱜ ᱡᱚᱥᱩ ᱢᱟᱱᱰᱤ ᱱᱚᱰᱮ, ᱵᱷᱮᱨᱤ ᱜᱩᱰ ᱥᱚᱢᱟᱡᱽ ᱵᱮᱥᱫᱟ ᱨᱟᱱᱚ ᱦᱤᱞᱤ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱥᱴᱟ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱚᱨᱟ ᱡᱷᱟᱲᱠᱷᱚᱸᱰ, ᱟᱹᱛᱩ ᱵᱚᱨᱥᱟ ᱠᱩᱸᱰᱮ ᱵᱟᱦᱟᱫᱩᱨ ᱫᱟᱫᱟ, ᱫᱩᱠ ᱨᱮ ᱢᱮᱱᱟᱹᱧ, ᱟᱢᱟᱜ ᱠᱚᱢᱮᱰᱤ ᱵᱷᱤᱰᱤᱭᱳ ᱧᱮᱞ ᱛᱮᱜᱮ ᱨᱟᱹᱥᱠᱟᱹ ᱛᱟᱦᱮᱱ ᱠᱟᱱᱟ᱾ ᱫᱩᱠ ᱨᱮ ᱢᱮᱱᱟᱹᱧ, ᱟᱢᱟᱜ ᱠᱚᱢᱮᱰᱤ ᱵᱷᱤᱰᱤᱭᱳ ᱧᱮᱞ ᱛᱮᱜᱮ ᱨᱟᱹᱥᱠᱟᱹᱧ ᱵᱩᱡᱷᱟᱹᱣᱟ᱾ ᱟᱹᱰᱤ ᱟᱹᱰᱤ ᱥᱟᱨᱦᱟᱣ᱾ ᱱᱚᱰᱮ ᱦᱟᱸᱜ ᱥᱳᱱᱩ ᱢᱟᱹᱡᱷᱤ ᱛᱟᱹᱠᱤᱱ ᱠᱤᱱ ᱞᱟᱹᱭ ᱥᱚᱫᱚᱨ ᱠᱮᱜᱼᱟ, ᱱᱚᱣᱟ ᱫᱚ ᱦᱟᱸᱜ ᱪᱤᱠᱤ ᱛᱮᱠᱤᱱ ᱚᱞ ᱠᱟᱜᱼᱟ, ᱱᱟᱥᱮᱱᱟᱜ ᱞᱮᱴ ᱜᱚᱫᱚᱜᱼᱟ, ᱮᱱᱛᱮ ᱨᱮᱦᱚᱸ ᱞᱤᱧ ᱯᱟᱲᱦᱟᱣᱮᱜᱼᱟ᱾ ᱱᱚᱰᱮ ᱠᱤᱱ ᱞᱟᱹᱭ ᱠᱮᱜᱼᱟ, ᱟᱢᱟᱜ ᱠᱚᱢᱮᱰᱤ ᱟᱞᱮ ᱜᱷᱟᱨᱚᱸᱡᱽ ᱨᱮ ᱡᱷᱚᱛᱚ ᱦᱚᱲ ᱞᱮ ᱧᱮᱞ ᱵᱟᱲᱟᱭᱟ᱾ ᱡᱷᱟᱲᱠᱷᱚᱸᱰ ᱠᱷᱚᱱ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ᱾ ᱡᱷᱚᱛᱚ ᱦᱚᱲ ᱜᱮᱠᱚ ᱧᱮᱞ ᱵᱟᱲᱟᱭᱟ᱾ ᱟᱹᱰᱤ ᱟᱹᱰᱤ ᱥᱟᱨᱦᱟᱣ᱾ ᱟᱪᱪᱷᱟ, ᱥᱩᱨᱚᱡᱽᱢᱚᱬᱤ ᱦᱟᱸᱥᱫᱟ, ᱫᱟᱫᱟ ᱵᱤᱴᱤ ᱵᱚᱱ ᱯᱷᱩᱞ ᱞᱮᱠᱷᱟᱱ ᱵᱟᱝ ᱜᱟᱱᱚᱜᱼᱟ? ᱢᱤᱫ ᱵᱤᱴᱤ ᱜᱤᱫᱽᱨᱟᱹ ᱦᱚᱸ ᱟᱵᱚ ᱵᱤᱴᱤ ᱞᱮᱠᱟᱜᱮ ᱧᱮᱞᱚᱜᱼᱟᱭ᱾ ᱟᱨ ᱢᱤᱫᱴᱟᱝ ᱠᱩᱠᱞᱤ ᱫᱟᱫᱟ, ᱟᱹᱵᱤᱱ ᱦᱟᱺᱰᱤ ᱵᱤᱱ ᱧᱩᱭ ᱜᱮᱭᱟ ᱥᱮ ᱵᱟᱝ ᱫᱟᱫᱟ? ᱯᱞᱤᱡᱽ ᱨᱤᱯᱞᱟᱭ ᱵᱤᱱ, ᱵᱟᱨᱤᱯᱚᱫᱟ ᱠᱷᱚᱡ ᱠᱤᱱ ᱞᱟᱹᱭᱮᱜᱼᱟ᱾ ᱧᱩᱭ ᱜᱮᱭᱟ ᱠᱤᱱ᱾ ᱧᱩᱭ ᱜᱮᱭᱟᱞᱤᱧ, ᱧᱩᱭ ᱜᱮᱭᱟᱞᱤᱧ, ᱵᱟᱝᱟ ᱫᱚ ᱵᱟᱝᱟ, ᱟᱹᱠᱷᱨᱤᱧ ᱦᱟᱺᱰᱤ ᱫᱚ ᱵᱟᱹᱞᱤᱧ ᱧᱩᱭᱟ, ᱵᱚᱸᱜᱟ ᱦᱟᱺᱰᱤ ᱞᱤᱧ ᱧᱩᱭᱟ, ᱵᱚᱸᱜᱟ ᱦᱟᱺᱰᱤ ᱞᱤᱧ ᱧᱩᱭᱟ᱾ ᱡᱟᱦᱟᱸ ᱟᱵᱚ ᱵᱚᱱ ᱵᱚᱸᱜᱟᱭᱮᱜᱼᱟ᱾ ᱟᱪᱪᱷᱟ, ᱚᱱᱟ ᱯᱷᱩᱞ ᱠᱟᱛᱷᱟ ᱡᱟᱦᱟᱸ ᱵᱤᱱ ᱞᱟᱹᱭ ᱥᱚᱫᱚᱨ ᱠᱟᱜᱼᱟ, ᱵᱤᱴᱤ ᱟᱫᱚ ᱱᱤᱛ ᱢᱟ ᱱᱩᱭ ᱢᱟ ᱦᱩᱰᱤᱧ ᱜᱮᱭᱟᱭ᱾ ᱱᱩᱠᱩ ᱢᱟ ᱢᱤᱫ ᱵᱚᱪᱷᱚᱨ ᱨᱮ 15 ᱫᱷᱟᱣ ᱨᱩᱯ ᱵᱚᱫᱚᱞᱚᱜ ᱛᱟᱠᱚᱣᱟ᱾ ᱱᱩᱠᱩ ᱢᱟ ᱵᱚᱸᱜᱟ ᱠᱟᱱᱟ ᱠᱚ ᱥᱮ, ᱵᱚᱸᱜᱟ ᱞᱮᱠᱟᱱ ᱨᱩᱯ ᱛᱟᱠᱚ, ᱱᱚᱜᱼᱚᱭ ᱪᱮ ᱴᱟᱴᱠᱟ ᱜᱮ ᱨᱩᱯ ᱵᱚᱫᱚᱞᱚᱜ ᱛᱟᱠᱚᱣᱟ᱾ ᱚᱱᱟ ᱠᱷᱟᱹᱛᱤᱨ ᱯᱷᱩᱞ ᱫᱚ ᱩᱱ ᱡᱚᱠᱷᱟᱜ ᱜᱟᱱᱚᱜᱼᱟ, ᱛᱤᱱ ᱡᱚᱠᱷᱟᱜ ᱠᱟᱹᱴᱤᱡ ᱦᱟᱨᱟ ᱧᱚᱜ ᱠᱟᱛᱮᱫ, ᱵᱟᱥᱮ? ᱢᱟᱱᱮ ᱢᱤᱫᱴᱟᱝ ᱨᱩᱯ ᱠᱤᱪᱷᱩ ᱫᱤᱱ ᱠᱚᱱᱥᱴᱟᱱᱴ ᱛᱟᱦᱮᱱ ᱯᱚᱨᱮ ᱜᱟᱱᱚᱜᱚᱜᱼᱟ, ᱦᱚᱸ ᱴᱷᱤᱠ ᱜᱮᱭᱟ᱾ ᱟᱨ ᱱᱩᱭ ᱢᱟ ᱱᱤᱛ ᱱᱚᱝᱠᱟᱢ ᱧᱮᱞᱮᱭᱟ, ᱢᱤᱫ ᱪᱟᱸᱫᱚ ᱯᱚᱨᱮ ᱟᱨᱦᱚᱸ ᱚᱠᱟ ᱪᱮᱫ ᱵᱚᱫᱚᱞ ᱠᱚᱜ ᱛᱟᱭᱟ᱾ ᱢᱟᱱᱮ ᱚᱱᱟ ᱠᱷᱟᱹᱛᱤᱨ ᱱᱤᱛ ᱩᱛᱟᱹᱨ ᱨᱮ ᱯᱷᱩᱞ ᱫᱚ ᱵᱟᱭ ᱜᱟᱱᱚᱜ ᱠᱟᱱᱟ᱾ ᱟᱪᱪᱷᱟ, ᱟᱹᱞᱤᱧ ᱯᱷᱳᱴᱳ ᱞᱤᱧ ᱫᱚᱦᱚ ᱠᱟᱜᱼᱟ, ᱡᱟᱱᱟᱢ ᱡᱚᱠᱷᱟᱜ ᱢᱤᱫ ᱨᱚᱠᱚᱢᱮ ᱧᱮᱞᱚᱜ ᱠᱟᱱ ᱛᱟᱦᱮᱸᱫ, ᱤᱱᱟᱹ ᱠᱷᱚᱱ ᱛᱟᱵᱮᱨ ᱡᱚᱠᱷᱟᱜ ᱢᱤᱫ ᱨᱚᱠᱚᱢ, ᱱᱤᱛᱚᱜ ᱢᱤᱫ ᱨᱚᱠᱚᱢ, ᱤᱱᱟᱹ ᱢᱟᱲᱟᱝ ᱨᱮ ᱢᱤᱫ ᱨᱚᱠᱚᱢ, ᱵᱷᱮᱜᱟᱨ ᱵᱷᱮᱜᱟᱨ᱾ ᱟᱪᱪᱷᱟ, ᱛᱚᱵᱮ ᱫᱩᱠᱷᱤ ᱥᱭᱟᱢ ᱱᱚᱰᱮ 006, 9006 ᱱᱚᱰᱮ, ᱨᱮᱸᱜᱮᱡ ᱡᱟᱞᱟ ᱛᱮᱫᱚ ᱠᱟᱹᱢᱤ ᱫᱚᱵᱚᱱ ᱪᱟᱞᱟᱜ ᱜᱮᱭᱟ, ᱯᱚᱨᱤᱥᱛᱷᱤᱛᱤ ᱜᱮ ᱵᱟᱫᱷᱚᱭᱮᱫ ᱢᱮᱭᱟᱭ, ᱵᱚᱠᱟ ᱥᱟᱱᱛᱟᱲ ᱦᱚᱯᱚᱱ ᱮᱨᱟ ᱠᱚ ᱪᱟᱞᱟᱜ ᱞᱟᱱᱟ, ᱵᱟᱴ ᱫᱚᱞᱟᱞ ᱜᱮ ᱵᱷᱩᱞ ᱫᱚ᱾ ᱟᱪᱪᱷᱟ, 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 ᱫᱚᱞᱟᱞ ᱜᱮ ᱵᱷᱩᱞ ᱫᱚ᱾ ᱨᱮᱸᱜᱮᱡ ᱡᱟᱞᱟᱛᱮ ᱱᱟᱞᱦᱟ ᱢᱟᱢ ᱮᱨᱟ ᱠᱚ ᱪᱟᱞᱟᱜ ᱞᱮᱱᱟ, ᱵᱟᱴ ᱫᱚᱞᱟᱞ ᱜᱮ ᱵᱷᱩᱞ ᱫᱚ᱾ ᱫᱚᱞᱟᱞ ᱜᱮ ᱵᱷᱩᱞ ᱫᱚ᱾ ᱦᱳᱭ, ᱱᱟᱥᱮ ᱱᱟᱥᱮᱧ ᱵᱩᱡᱷᱟᱹᱣ ᱠᱮᱜᱼᱟ, ᱡᱮᱦᱩ ᱨᱮᱸᱜᱮᱡ ᱡᱟᱞᱟᱛᱮ ᱟᱵᱚ ᱫᱚ ᱠᱟᱹᱢᱤ ᱫᱚᱵᱚᱱ ᱪᱟᱞᱟᱜ ᱜᱮᱭᱟ᱾ ᱨᱮᱸᱜᱮᱡ ᱡᱟᱞᱟ ᱛᱮᱵᱚᱱ ᱪᱟᱞᱟᱜ ᱜᱮᱭᱟ, ᱚᱱᱟ ᱴᱷᱤᱠ ᱠᱟᱛᱷᱟ ᱜᱮ᱾ ᱟᱫᱚ ᱦᱟᱸᱜ ᱱᱚᱰᱮ ᱦᱟᱸᱜ ᱟᱵᱚ ᱦᱚᱲ ᱠᱟᱹᱴᱤᱡ ᱠᱚ ᱵᱚᱠᱟ ᱧᱚᱜ ᱜᱮᱭᱟ᱾ ᱟᱫᱚ ᱦᱟᱸᱜ ᱫᱚᱞᱟᱞ ᱯᱷᱚᱞᱟᱞ ᱪᱮᱫ ᱠᱚᱠᱤᱱ ᱚᱞ ᱠᱮᱜᱼᱟ ᱯᱟᱞᱮ, ᱫᱚᱞᱟᱞ ᱚᱱᱮ ᱦᱟᱸᱜ ᱫᱚᱞᱟᱞ ᱴᱷᱮᱡ ᱠᱷᱚᱡ ᱚᱱᱮ ᱡᱚ ᱜᱤᱫᱽᱨᱟᱹ ᱡᱚ ᱠᱚ ᱟᱫ ᱞᱮᱱ ᱫᱚ, ᱯᱩᱱᱭᱟᱹ ᱜᱤᱫᱽᱨᱟᱹ᱾ ᱟᱪᱪᱷᱟ᱾ ᱠᱟᱹᱢᱤ ᱠᱚ ᱪᱟᱞᱟᱣ ᱞᱮᱱ ᱫᱚ, ᱤᱫᱤ ᱞᱮᱫ ᱠᱚᱫᱚ᱾ ᱚᱱᱮ ᱚᱱᱟ ᱪᱮᱛᱟᱱ ᱨᱮ ᱦᱟᱸᱜ ᱱᱩᱠᱤᱱ ᱠᱤᱱ ᱞᱟᱹᱭ ᱥᱚᱫᱚᱨ ᱞᱮᱜᱼᱟ᱾ ᱟᱫᱚ ᱦᱳᱭ, ᱥᱟᱹᱨᱤ ᱠᱟᱛᱷᱟ ᱜᱮ, ᱱᱚᱣᱟ ᱢᱟ ᱴᱷᱤᱠ ᱠᱟᱛᱷᱟ ᱜᱮ᱾ ᱫᱚᱞᱟᱞ, ᱟᱵᱚ ᱢᱟ ᱠᱟᱹᱢᱤ ᱢᱟᱵᱚᱱ ᱯᱟᱱᱛᱟᱭ ᱜᱮ, ᱟᱫᱚ ᱫᱚᱞᱟᱞ ᱜᱮ ᱦᱟᱸᱜ ᱦᱟᱱᱟ ᱱᱟᱣᱟ ᱮᱲᱮ ᱠᱟᱛᱷᱟ ᱠᱚ ᱞᱟᱹᱭᱮᱜᱼᱟ, ᱩᱱᱠᱩ ᱜᱮᱠᱚ ᱤᱫᱤᱭᱮᱫ ᱵᱚᱱᱟ᱾ ᱢᱮᱱᱠᱷᱟᱱ ᱮᱱᱛᱮ ᱨᱮᱦᱚᱸ ᱟᱵᱚᱣᱟᱜ ᱦᱚᱸ ᱠᱤᱪᱷᱩ ᱨᱤᱠᱥ ᱛᱟᱦᱮᱱ ᱠᱟᱱᱟ, ᱥᱮ ᱵᱟᱝ? ᱟᱵᱚᱣᱟᱜ ᱦᱚᱸ ᱨᱤᱠᱥ ᱛᱟᱦᱮᱱ ᱠᱟᱱᱟ ᱡᱮ ᱚᱠᱟ ᱡᱟᱭᱜᱟᱧ ᱪᱟᱞᱟᱜᱼᱟ ᱥᱮ ᱵᱟᱝ᱾ ᱟᱪᱪᱷᱟ, ᱴᱷᱤᱠ ᱜᱮᱭᱟ᱾ ᱫᱤᱥᱚᱢ ᱵᱟᱹᱜᱤ ᱠᱟᱛᱮ ᱵᱚ ᱪᱟᱞᱟᱜ ᱠᱟᱱᱟ, ᱪᱟᱞᱟᱜ ᱠᱟᱱᱟ, ᱠᱟᱹᱴᱤᱡ ᱚᱲᱟᱜ ᱠᱚᱨᱮ ᱦᱚᱸ ᱞᱟᱹᱭ ᱫᱚᱨᱠᱟᱨ, ᱩᱠᱩ ᱠᱩᱢᱵᱽᱲᱩ ᱪᱟᱞᱟᱜ ᱫᱚ ᱵᱟᱭ ᱡᱩᱛᱩᱜ ᱠᱟᱱᱟ᱾ ᱵᱟᱦᱟ ᱥᱚᱨᱮᱱ ᱱᱚᱰᱮ, ᱵᱟᱹᱦᱩ ᱫᱚ ᱟᱨᱦᱚᱸ ᱯᱨᱮᱜᱽᱱᱟᱴ᱾ ᱟᱪᱪᱷᱟ, ᱟᱪᱪᱷᱟ, ᱵᱟᱹᱦᱩ ᱫᱚ ᱟᱨᱦᱚᱸ ᱯᱨᱮᱜᱽᱱᱟᱴ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱚᱱᱟ ᱫᱚ ᱦᱟᱸᱜ ᱞᱟᱡ ᱢᱟᱨᱟᱝ ᱮᱱ ᱯᱚᱨᱮ ᱵᱟᱰᱟᱭᱚᱜᱼᱟ᱾ ᱞᱟᱡ ᱢᱟ ᱵᱟᱝ ᱢᱟᱨᱟᱝ ᱟᱠᱟᱱ, ᱪᱤᱠᱟᱹᱛᱮ ᱦᱟᱸᱜ ᱵᱚᱱ ᱞᱟᱹᱭ ᱫᱟᱲᱮᱭᱟᱜ ᱠᱟᱱᱟ? ᱟᱪᱪᱷᱟ, ᱦᱳ, ᱪᱟᱵᱟ ᱟᱠᱟᱱᱟ ᱱᱚᱣᱟ ᱫᱚ᱾ ᱫᱟᱠᱟ ᱡᱚᱢ ᱠᱟᱛᱮ ᱞᱟᱡ ᱢᱟ ᱯᱷᱩᱞᱟᱹᱣ ᱜᱮ ᱡᱟᱹᱥᱛᱤ᱾ ᱱᱤᱦᱟᱹᱛᱤ᱾ ᱡᱟᱹᱥᱛᱤ ᱧᱚᱜ ᱫᱟᱠᱟ ᱵᱚ ᱡᱚᱢ ᱞᱮᱠᱷᱟᱱ ᱚᱵᱷᱚᱨ ᱟᱢ ᱫᱚᱢ ᱫᱟᱹᱲ ᱠᱮᱜᱼᱟ ᱵᱟ? ᱦᱮᱸ? ᱫᱟᱹᱲ ᱠᱮᱜᱼᱟᱢ? ᱟᱨ ᱡᱩᱛᱟᱹ ᱦᱚᱨᱚᱜ ᱛᱟᱢ᱾ ᱟᱪᱪᱷᱟ᱾ ᱯᱷᱳᱴᱳ ᱫᱚ ᱵᱟᱝ ᱦᱚᱸ᱾ ᱤᱝᱞᱤᱥ ᱛᱮ ᱨᱚᱲ, ᱱᱚᱰᱮ ᱢᱤᱫᱴᱟᱝ ᱠᱚᱢᱮᱰᱤ ᱧᱮᱞ ᱧᱟᱢ ᱠᱟᱜᱼᱟ, ᱤᱝᱞᱤᱥ ᱛᱮ ᱨᱚᱲ, ᱦᱮᱸ᱾ ᱱᱚᱰᱮᱱᱟᱜ ᱠᱤᱪᱷᱩ ᱜᱟᱱ ᱠᱚᱢᱮᱱᱴ ᱵᱚᱱ ᱯᱟᱲᱦᱟᱣᱟ᱾ ᱟᱭᱩᱥᱢᱟᱱ ᱥᱚᱨᱮᱱ, ᱟᱹᱰᱤ ᱠᱷᱟᱛᱨᱟ ᱜᱮᱭᱟ, ᱟᱹᱰᱤ ᱟᱹᱰᱤ ᱥᱟᱨᱦᱟᱣ᱾ ᱪᱤᱱᱛᱟᱢᱚᱬᱤ ᱥᱚᱨᱮᱱ, ᱟᱹᱰᱤ ᱡᱚᱵᱚᱨᱫᱚᱥ ᱦᱩᱭ ᱟᱠᱟᱱᱟ᱾ ᱤᱝᱞᱤᱥ ᱨᱚᱲ ᱠᱩᱲᱤ, ᱤᱧ ᱫᱚ ᱵᱷᱤᱰᱤᱭᱳ ᱟᱹᱣᱨᱤ ᱧᱮᱞ ᱛᱮᱜᱮᱧ ᱞᱟᱭᱤᱠᱟ ᱡᱷᱚᱛᱚ ᱵᱷᱤᱰᱤᱭᱳ ᱨᱮᱜᱮ, ᱟᱨ ᱤᱱᱟᱹ ᱯᱚᱨᱮᱢ ᱠᱚᱢᱮᱱᱴ᱾ ᱟᱹᱰᱤ ᱟᱹᱰᱤ ᱥᱟᱨᱦᱟᱣ᱾ ᱡᱟᱣ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ᱾ ᱵᱷᱤᱰᱤᱭᱳ ᱟᱹᱣᱨᱤ ᱧᱮᱞ ᱨᱮᱜᱮ ᱠᱤᱱ ᱞᱟᱭᱤᱠᱟ, ᱛᱟᱨᱯᱚᱨᱮ ᱡᱟᱭᱠᱤ ᱛᱟᱭᱚᱢ ᱛᱮ ᱡᱟᱭᱠᱤ ᱠᱚᱢᱮᱱᱴ᱾ ᱟᱹᱰᱤ ᱵᱮᱥ ᱠᱟᱛᱷᱟ ᱫᱟᱫᱟ, ᱡᱚᱵᱚᱨᱫᱚᱥ᱾ ᱡᱤᱛᱮᱱ ᱢᱟᱨᱰᱤ, ᱟᱹᱰᱤ ᱡᱚᱵᱚᱨᱫᱚᱥ᱾ ᱮᱭᱤᱪ ᱯᱩᱨᱩᱫᱷᱩᱞ, ᱟᱹᱰᱤ ᱡᱷᱟᱠᱟᱥ ᱜᱮ᱾ ᱤᱝᱞᱤᱥ ᱨᱟᱜ ᱛᱟᱹᱵᱤᱱ ᱫᱚ ᱠᱚᱰᱟ ᱜᱮᱭᱟ᱾ ᱟᱪᱪᱷᱟ, ᱞᱟᱞᱢᱳᱦᱚᱱ ᱦᱟᱸᱥᱫᱟ ᱛᱟᱹᱠᱤᱱ ᱠᱤᱱ ᱞᱟᱹᱭ ᱠᱮᱜᱼᱟ᱾ ᱟᱹᱰᱤ ᱠᱚᱰᱟ ᱞᱟᱭᱤᱵᱷ ᱨᱳᱥᱴᱟᱨ ᱚᱡᱚᱭ, ᱟᱹᱰᱤ ᱠᱚᱰᱟ᱾ ᱟᱪᱪᱷᱟ, ᱡᱚᱱᱟᱛᱷᱚᱱ ᱢᱟᱨᱰᱤ, yes, yes, no, no, very funny. ᱟᱹᱰᱤ ᱟᱹᱰᱤ ᱥᱟᱨᱦᱟᱣ ᱥᱚᱝᱠᱚᱨ ᱴᱩᱰᱩ, yes, yes, no, no, your crying is very funny. Shooting ᱡᱚᱠᱷᱚᱱ ᱟᱹᱰᱤ ᱯᱷᱟᱱᱤ ᱞᱤᱧ ᱵᱩᱡᱷᱟᱹᱣᱟ᱾ ᱢᱚᱫᱷᱩ ᱥᱚᱨᱮᱱ, ᱡᱷᱟᱠᱟᱥ ᱦᱩᱭ ᱟᱠᱟᱱᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱚᱫᱷᱩ ᱥᱚᱨᱮᱱ᱾ ᱠᱤᱱᱟᱨᱟᱢ ᱥᱤᱝ, ᱠᱤᱱᱟᱨᱟᱢ ᱥᱤᱝ, last scene was epic, English ᱨᱟᱜ, yes, yes, no, no. ᱟᱪᱪᱷᱟ, ᱦᱚᱯᱚᱱ ᱵᱟᱹᱵᱩ, ᱤᱝᱞᱤᱥ ᱫᱚ ᱤᱝᱞᱤᱥ ᱞᱮᱠᱟ ᱜᱮᱵᱮᱱ ᱮᱢ ᱟᱠᱟᱫᱼᱟ, ᱵᱮᱥ ᱞᱮᱠᱟ ᱫᱟᱫᱟ᱾ ᱦᱤᱡᱩᱜ ᱢᱮ, ᱚᱠᱟ ᱛᱮᱢ ᱪᱟᱞᱟᱜ ᱠᱟᱱᱟ? ᱟᱯᱮ ᱪᱟᱞᱟᱜ ᱟᱵᱚᱱ ᱦᱟᱸᱜ᱾ ᱡᱩᱛᱟᱹ ᱠᱚ ᱥᱟᱶᱛᱮ ᱪᱟᱞᱟᱜ ᱠᱟᱱᱟ᱾ ᱥᱟᱺᱜᱤᱧ ᱜᱮᱫᱚ ᱚᱲᱟᱜ, ᱵᱟᱢ ᱪᱟᱞᱟᱣ ᱫᱟᱲᱮᱭᱟᱜᱼᱟ ᱮᱠᱞᱟ᱾ ᱛᱟᱞᱟᱨᱮ ᱟᱨᱚ ᱫᱚᱨᱭᱟ ᱢᱤᱫᱴᱟᱝ ᱦᱮᱱᱟᱜᱼᱟ, ᱰᱷᱚᱸᱜᱟ ᱛᱮ ᱯᱟᱨᱚᱢ ᱦᱩᱭᱩᱜᱼᱟ᱾ ᱡᱮᱢᱠᱚ ᱯᱟᱹᱴᱤ ᱟᱭᱳ, ᱡᱩᱛᱟᱹ ᱵᱩᱡᱷᱟᱹᱣ? ᱮᱱᱮ ᱚᱸᱰᱮ ᱡᱟᱦᱟᱸᱢ ᱧᱮᱞᱮᱜᱼᱟ, ᱚᱱᱟ ᱫᱚ ᱟᱵᱚ ᱚᱲᱟᱜ ᱠᱟᱱ ᱜᱮᱭᱟ, ᱢᱮᱱᱠᱷᱟᱱ ᱛᱟᱞᱟᱨᱮ ᱜᱟᱰᱟ ᱢᱤᱫᱴᱟᱝ ᱦᱮᱱᱟᱜᱼᱟ᱾ ᱰᱷᱚᱸᱜᱟ ᱛᱮ ᱦᱟᱸᱜ ᱵᱚᱱ ᱯᱟᱨᱚᱢᱚᱜᱼᱟ᱾ ᱦᱤᱡᱩᱜ ᱢᱮ, ᱦᱤᱡᱩᱜ ᱢᱮ᱾ ᱦᱤᱡᱩᱜ ᱢᱮ, ᱪᱟᱞᱟᱜ ᱟᱵᱚᱱ ᱦᱟᱸᱜ, ᱥᱟᱭᱢᱟᱨᱤ ᱵᱚᱱ ᱪᱟᱞᱟᱜᱼᱟ᱾ ᱦᱤᱡᱩᱜ ᱢᱮ, ᱦᱟᱱᱛᱮ ᱨᱮ ᱛᱤᱸᱜᱩ ᱟᱠᱟᱱᱟ᱾ ᱦᱟᱱᱛᱮ ᱛᱤᱸᱜᱩ, ᱡᱩᱛᱟᱹ ᱠᱚ ᱥᱟᱵ ᱠᱟᱛᱮ ᱚᱲᱟᱜ ᱮ ᱩᱴᱷᱟᱹᱜ ᱠᱟᱱᱟ ᱮᱠᱞᱟ ᱜᱮ᱾ ᱵᱟᱢ ᱪᱟᱞᱟᱣ ᱫᱟ, ᱦᱤᱡᱩᱜ ᱢᱮ, ᱜᱟᱹᱰᱤ ᱛᱮ ᱦᱟᱸᱜ ᱵᱚᱱ ᱪᱟᱞᱟᱜᱼᱟ, ᱵᱚᱥ ᱜᱟᱹᱰᱤ ᱦᱤᱡᱩᱜᱼᱟ᱾ ᱮᱭ, ᱯᱷᱟᱹᱴᱤ ᱜᱚᱫ ᱠᱟᱹᱧ, ᱮᱭ, ᱮᱭ, ᱱᱚᱜᱼᱚᱭ ᱤᱧᱟᱹᱜ ᱛᱤ ᱨᱮ ᱛᱤᱸᱜᱩ ᱟᱠᱟᱱᱟ᱾ ᱦᱮᱸ, ᱱᱚᱜᱼᱚᱭ ᱠᱚᱭᱚᱜ ᱢᱮ᱾ ᱫᱮᱞᱟ᱾ ᱚᱱᱠᱟᱭ ᱧᱮᱞᱚᱜ ᱠᱟᱱᱟ ᱥᱮ? ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟ ᱠᱚᱸᱰᱮ ᱵᱟᱦᱟᱫᱩᱨ ᱫᱟᱫᱟ, ᱠᱩᱲᱤ ᱵᱟᱹᱧ ᱯᱚᱴᱟᱣ ᱫᱟᱲᱮᱭᱟᱠᱚ ᱠᱟᱱᱟ, ᱟᱹᱰᱤ ᱫᱩᱠ ᱨᱮᱱᱟᱜ ᱠᱟᱛᱷᱟ᱾ ᱦᱤᱡᱩᱜ ᱢᱮ᱾ ᱠᱚᱢᱮᱰᱤ ᱵᱷᱤᱰᱤᱭᱳ ᱧᱮᱞ ᱛᱮᱜᱮ ᱨᱟᱹᱥᱠᱟᱹ ᱛᱟᱦᱮᱱ ᱠᱟᱱᱟ, ᱚᱱᱟᱜᱮ ᱢᱟᱨᱟᱝ ᱠᱟᱛᱷᱟ᱾ ᱟᱫᱚ ᱪᱮᱫ ᱞᱤᱧ ᱞᱟᱹᱭᱟ, ᱯᱚᱴᱟᱣ ᱵᱟᱠᱷᱨᱟ ᱨᱤᱠᱟᱹᱭ ᱵᱤᱱ᱾ ᱯᱟᱞᱮ ᱡᱷᱚᱛᱚ ᱦᱚᱲ ᱵᱟᱠᱷᱨᱟ ᱜᱮ ᱦᱟᱸᱜ ᱪᱚᱴ ᱪᱟᱸᱫᱚ ᱢᱟᱭ ᱵᱮᱱᱟᱣ ᱟᱠᱟᱫ ᱠᱚᱜᱮᱭᱟ, ᱠᱚᱲᱟ ᱵᱟᱠᱷᱨᱟ ᱠᱩᱲᱤ᱾ ᱚᱠᱟ ᱠᱚᱬ ᱨᱮ ᱛᱟᱨ ᱦᱟᱸᱜ ᱠᱚ ᱛᱟᱦᱮᱸ ᱠᱚᱜᱼᱟ, ᱦᱩᱭ ᱫᱟᱲᱮᱭᱟᱜᱼᱟ ᱟᱹᱣᱨᱤ ᱵᱤᱱ ᱧᱟᱢ ᱠᱚᱣᱟ᱾ ᱦᱳᱭ, ᱟᱹᱵᱤᱱ ᱞᱟᱹᱜᱤᱫ ᱠᱚ ᱛᱟᱦᱮᱸ ᱠᱚᱜ ᱮᱢ ᱢᱩᱨᱢᱩ, ᱟᱹᱰᱤ ᱟᱹᱰᱤ ᱥᱟᱨᱦᱟᱣ᱾ ᱥᱩᱠᱞᱟᱞ ᱦᱮᱢᱵᱨᱚᱢ, ᱟᱹᱰᱤ ᱱᱟᱯᱟᱭ, ᱤᱧ ᱫᱚ ᱱᱚᱭᱟᱜᱨᱟᱢ, ᱟᱹᱛᱩ ᱫᱚ ᱵᱟᱨᱟ ᱠᱷᱟᱝᱠᱨᱤ, ᱟᱹᱰᱤ ᱟᱹᱰᱤ ᱥᱟᱨᱦᱟᱣ᱾ ᱡᱟᱹᱥᱟᱹᱭ ᱢᱟᱨᱰᱤ, ᱠᱩᱲᱤ ᱵᱟᱭ ᱯᱚᱴᱟᱣ ᱞᱮᱱᱟ, ᱚᱡᱚᱭ ᱦᱮᱡ, ᱚᱱᱟ ᱤᱝᱞᱤᱥ ᱠᱚᱲᱟ ᱠᱤᱱ ᱫᱟᱞ ᱠᱮᱜᱼᱟ ᱠᱤᱱ ᱵᱩᱴᱟᱹ ᱡᱟᱞ ᱛᱮ᱾ ᱟᱹᱰᱤ ᱟᱹᱰᱤ ᱥᱟᱨᱦᱟᱣ᱾ ᱨᱟᱢᱚ ᱦᱟᱸᱥᱫᱟ, ᱠᱚᱞᱮᱡᱽ ᱠᱩᱲᱤ ᱟᱢ ᱵᱟᱹᱦᱩ ᱠᱟᱱᱟᱭ ᱥᱮ? ᱨᱟᱢᱚ ᱦᱟᱸᱥᱫᱟ, ᱠᱚᱞᱮᱡᱽ ᱠᱩᱲᱤ ᱟᱢ ᱵᱟᱹᱦᱩ ᱠᱟᱱᱟᱭ ᱥᱮ? ᱠᱚᱞᱮᱡᱽ ᱠᱩᱲᱤ, ᱚᱠᱚᱭ ᱠᱚᱞᱮᱡᱽ ᱠᱩᱲᱤ? ᱵᱟᱹᱧ ᱞᱟᱹᱭ ᱫᱟᱲᱮᱭᱟᱜᱼᱟ᱾ ᱢᱚᱧᱡᱩ ᱢᱩᱨᱢᱩ, ABCD EFG, ᱟᱹᱰᱤ ᱟᱹᱰᱤ ᱥᱟᱨᱦᱟᱣ᱾ ᱠᱨᱤᱥ, ᱵᱷᱚᱸᱡᱽ ᱨᱮ ᱢᱟ ᱟᱹᱰᱤ ᱜᱟᱱ ᱤᱝᱞᱤᱥ ᱚᱯᱷᱤᱥ ᱢᱮᱱᱟᱜ ᱠᱚᱣᱟ᱾ ᱢᱤᱫ ᱡᱮᱠᱷᱟ ᱵᱤᱱ ᱵᱚᱞᱚ ᱚᱰᱚᱠ ᱞᱮᱱᱠᱷᱟᱱ ᱜᱮ ᱤᱝᱞᱤᱥ ᱪᱷᱟᱲᱟ ᱪᱮᱫ ᱦᱚᱸ ᱵᱟᱹᱵᱤᱱ ᱨᱚᱲ ᱫᱟᱲᱮᱭᱟᱜᱼᱟ᱾ ᱟᱹᱰᱤ ᱟᱹᱰᱤ ᱥᱟᱨᱦᱟᱣ᱾ ᱥᱤᱵ ᱥᱚᱝᱠᱚᱨ ᱦᱮᱢᱵᱨᱚᱢ, ᱟᱹᱰᱤ ᱱᱟᱯᱟᱭ ᱜᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱵᱮᱥ᱾ ᱡᱟᱦᱳᱠ, ᱟᱫᱚ ᱟᱹᱰᱤ ᱫᱩᱠ ᱱᱚᱣᱟ ᱵᱩᱡᱷᱟᱹᱣᱮᱱᱟ᱾ ᱫᱩᱠ ᱫᱚ ᱱᱚᱣᱟ, ᱟᱞᱮ ᱦᱟᱸᱜ ᱱᱚᱣᱟ ᱥᱚᱸᱰᱮ ᱛᱮᱞᱟ, ᱚᱠᱟ ᱥᱚᱸᱰᱮ ᱨᱮᱢᱟ ᱵᱟᱞᱮ ᱟᱲᱟᱜ ᱫᱟᱲᱮᱭᱟᱜᱼᱟ, ᱢᱚᱱᱰᱮ ᱨᱮ ᱦᱟᱸᱜ ᱟᱲᱟᱜ ᱦᱩᱭᱩᱜ ᱠᱟᱱᱟ, ᱢᱮᱱᱫᱚ ᱥᱳᱢᱵᱟᱨ ᱦᱤᱞᱳᱜ ᱛᱮᱦᱮᱧ ᱦᱟᱸᱜ ᱟᱲᱟᱜ ᱦᱩᱭᱩᱜ ᱠᱟᱱᱟ᱾ ᱟᱫᱚ ᱦᱚᱞᱟ ᱱᱚᱝᱠᱟ ᱥᱤᱪᱩᱭᱮᱥᱚᱱ ᱨᱮ ᱯᱟᱲᱟᱣ ᱦᱩᱭᱱᱟ, ᱢᱟᱱᱮ ᱢᱤᱫᱴᱟᱝ ᱵᱷᱟᱸᱰᱟᱱ ᱩᱢ ᱛᱟᱦᱮᱸ ᱠᱟᱱᱟ᱾ ᱟᱫᱚ ᱚᱸᱰᱮ ᱜᱮ ᱠᱟᱹᱴᱤᱡ ᱚᱱᱟ ᱚᱸᱰᱮ ᱡᱚᱠᱷᱚᱱ ᱚᱱᱟ ᱵᱷᱟᱸᱰᱟᱱ ᱩᱢ ᱚᱱᱟ ᱡᱟᱭᱜᱟ ᱨᱮ ᱟᱨ ᱵᱟᱝ ᱚᱱᱟ ᱜᱷᱟᱨᱚᱸᱡᱽ ᱵᱷᱤᱛᱤᱨ ᱨᱮ ᱵᱚᱞᱚ ᱦᱩᱭᱱᱟ, ᱟᱫᱚ ᱚᱸᱰᱮ ᱠᱷᱚᱱ ᱚᱰᱚᱠ ᱠᱟᱹᱴᱤᱡ ᱢᱩᱥᱠᱤᱞ ᱜᱮ ᱵᱩᱡᱷᱟᱹᱣᱮᱱᱟ᱾ ᱟᱫᱚ ᱚᱱᱟ ᱠᱷᱟᱹᱛᱤᱨ ᱚᱠᱛᱚ ᱵᱟᱝ ᱧᱟᱢ ᱞᱮᱱᱟ, ᱚᱱᱮ ᱚᱱᱟ ᱠᱷᱟᱹᱛᱤᱨ ᱟᱨ ᱥᱚᱱᱰᱮ ᱨᱮ ᱟᱲᱟᱜ ᱵᱟᱭ ᱜᱟᱱ ᱞᱮᱱᱟ᱾ ᱟᱫᱚ ᱚᱱᱟ ᱠᱷᱟᱹᱛᱤᱨ ᱢᱚᱱᱰᱮ ᱨᱮᱞᱮ ᱟᱲᱟᱜᱮᱜᱼᱟ᱾ ᱤᱠᱟᱹ ᱞᱮ ᱠᱷᱚᱡᱚᱜᱼᱟ, ᱢᱤᱫ ᱫᱤᱱ ᱜᱮ ᱦᱟᱸᱜ ᱞᱮᱴ ᱟᱠᱟᱱᱟ, ᱡᱟᱹᱥᱛᱤ ᱫᱚ ᱵᱟᱝᱟ᱾ ᱛᱚ ᱴᱷᱤᱠ ᱜᱮᱭᱟ, ᱱᱚᱝᱠᱟ ᱜᱮ ᱠᱚᱢᱮᱱᱴ ᱛᱟᱵᱚᱱ ᱯᱮ, ᱱᱚᱝᱠᱟ ᱜᱮ ᱟᱞᱮ ᱦᱚᱸᱞᱮ ᱯᱟᱲᱦᱟᱣᱟ ᱚᱠᱛᱚ ᱚᱰᱚᱠ ᱠᱟᱛᱮ᱾ ᱥᱮ ᱪᱮᱫ ᱵᱤᱴᱤ? ᱟᱢ ᱢᱟᱢ ᱞᱟᱹᱭ ᱠᱮᱜᱼᱟ, ᱡᱚᱛᱚᱱᱟᱜ ᱮᱢ ᱞᱟᱹᱭ ᱵᱟᱲᱟ ᱠᱮᱫ ᱛᱮ ᱡᱩᱛᱟᱹᱢ ᱥᱟᱵ ᱠᱮᱫ ᱛᱮᱢ ᱪᱟᱞᱟᱜ ᱠᱟᱱ ᱛᱟᱦᱮᱸᱫ ᱦᱟᱱᱮ ᱚᱲᱟᱜ ᱥᱮᱫ᱾ ᱚᱲᱟᱜ ᱫᱚᱢ ᱧᱮᱞ ᱠᱟᱜᱼᱟ? ᱦᱮᱸ? ᱱᱚᱸᱰᱮ ᱠᱷᱚᱱᱮᱢ ᱥᱮᱴᱮᱨ ᱫᱟᱲᱮᱭᱟᱜᱼᱟ? ᱦᱮᱸ? ᱟᱵᱚ ᱵᱚᱥ ᱛᱮᱵᱚᱱ ᱪᱟᱞᱟᱜ ᱫᱚ, ᱵᱚᱥ ᱜᱟᱹᱰᱤ ᱛᱮ᱾ ᱜᱟᱹᱰᱤ ᱢᱟ ᱵᱟᱝ ᱦᱮᱡ ᱟᱠᱟᱱᱟ᱾ ᱟᱨᱦᱚᱸ ᱜᱟᱰᱟ ᱢᱤᱫᱴᱟᱝ ᱧᱟᱢᱚᱜᱼᱟ, ᱚᱸᱰᱮ ᱯᱟᱭᱨᱟ ᱯᱟᱨᱚᱢ ᱦᱩᱭᱩᱜᱼᱟ, ᱰᱷᱚᱸᱜᱟ ᱛᱮᱵᱚᱱ ᱯᱟᱨᱚᱢᱚᱜᱼᱟ᱾ ᱟᱢ ᱫᱚᱢ ᱩᱱᱩᱢᱚᱜᱼᱟ, ᱚᱱᱠᱟ ᱛᱮᱢ ᱪᱟᱞᱟᱣ ᱫᱟᱲᱮᱭᱟᱜᱼᱟ? ᱵᱟᱢ ᱪᱟᱞᱟᱣ ᱫᱟᱲᱮᱭᱟᱜᱼᱟ᱾ ᱦᱮᱸ? ᱟᱨ ᱛᱚᱵᱮ ᱡᱮ ᱢᱮᱛᱟ ᱠᱚᱢ, ᱞᱟᱭᱤᱠ ᱯᱮ, ᱱᱚᱝᱠᱟ ᱢᱮ, ᱞᱟᱭᱤᱠ ᱯᱮ, ᱞᱟᱭᱤᱠ ᱯᱮ, ᱥᱮᱭᱟᱨ ᱯᱮ, ᱛᱟᱨᱯᱚᱨᱮ ᱠᱚᱢᱮᱱᱴ ᱯᱮ᱾ ᱦᱳᱭ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱠᱟᱹ ᱜᱮ᱾ ᱦᱮᱸ, ᱟᱨ ᱢᱤᱫᱴᱮᱡ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱟᱞᱮ ᱯᱮ ᱦᱚᱲ ᱯᱟᱥᱴᱟ ᱠᱷᱚᱱ ᱡᱚᱦᱟᱨ᱾ ᱡᱚᱦᱟᱨ ᱵᱟᱵᱟ, ᱢᱩᱪᱟᱹᱫ ᱡᱚᱦᱟᱨ᱾ ᱦᱮᱸ, ᱴᱷᱤᱠ ᱜᱮᱭᱟ᱾ ᱵᱟᱭ ᱵᱟᱭ ᱜᱚᱫ ᱠᱟᱜ ᱢᱮ᱾